ᱥᱟᱱᱟᱢ ᱜᱟᱛᱮ ᱠᱚ ᱡᱚᱦᱟᱨ ᱜᱮ ᱛᱟᱵᱚᱱ᱾ ᱟᱨ ᱛᱮᱦᱮᱧᱟᱜ ᱵᱞᱚᱜ ᱨᱮ ᱟᱯᱮ ᱥᱟᱱᱟᱢ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱜᱟᱛᱮ ᱠᱚ, ᱟᱞᱮ ᱥᱮᱫ ᱫᱚ ᱟᱹᱰᱤ ᱡᱳᱨᱮ ᱫᱟᱜ ᱡᱟᱹᱯᱩᱫᱮᱜᱼᱟ ᱛᱟᱵᱚᱱ᱾ ᱟᱨ ᱥᱮᱛᱟᱜ ᱥᱮᱛᱟᱜ ᱱᱟᱦᱟᱜ ᱵᱞᱚᱜ ᱤᱧ ᱮᱦᱚᱵᱮᱜᱼᱟ ᱛᱟᱵᱚᱱ᱾ ᱟᱨ ᱱᱤᱛᱚᱜ ᱚᱠᱛᱚ ᱦᱩᱭᱩᱜ ᱠᱟᱱᱟ ᱚᱱᱠᱟ ᱫᱚ ᱱᱟᱦᱟᱜ 9 ᱵᱟᱡᱮ ᱞᱮᱠᱟ ᱛᱟᱵᱚᱱ, ᱦᱮᱸ ᱪᱮ᱾ ᱟᱨ ᱟᱞᱮ ᱥᱮᱫ ᱫᱚ ᱟᱹᱰᱤ ᱡᱳᱨᱮ ᱫᱟᱜ ᱡᱟᱹᱯᱩᱫᱮᱜᱼᱟ᱾ ᱛᱚ ᱚᱱᱟ ᱫᱟᱜ ᱡᱟᱹᱯᱩᱫ ᱨᱮ ᱪᱮᱫ ᱠᱚᱧ ᱪᱤᱠᱟᱹᱭᱟ ᱱᱟᱦᱟᱜ ᱛᱟᱵᱚᱱ, ᱵᱞᱚᱜ ᱨᱮ ᱠᱚᱱᱴᱤᱱᱤᱭᱩ ᱛᱟᱦᱮᱱ ᱢᱟ᱾ ᱜᱟᱛᱮ ᱠᱚ, ᱱᱚᱜᱼᱚ ᱱᱚᱝᱠᱟᱭ ᱫᱟᱜᱮᱜᱼᱟ ᱛᱟᱵᱚᱱ, ᱡᱟᱹᱯᱩᱫᱮᱜᱼᱟᱭ ᱥᱮᱛᱟᱜ ᱠᱷᱚᱱ᱾ ᱱᱚᱣᱟ ᱠᱩᱞᱦᱤ ᱥᱮᱫᱟᱜ ᱤᱧ ᱫᱮᱠᱷᱟᱣ ᱧᱚᱜ ᱟᱯᱮ ᱠᱟᱱᱟ ᱛᱟᱵᱚᱱ᱾ ᱚᱲᱟᱜ ᱠᱷᱚᱱ ᱚᱠᱟ ᱥᱮᱱ ᱦᱚᱸ ᱚᱰᱚᱠ ᱜᱮ ᱵᱟᱭ ᱜᱟᱱᱚᱜ ᱠᱟᱱᱟ᱾ ᱥᱩᱱᱥᱟᱱ ᱟᱹᱛᱩ ᱠᱚ ᱢᱮᱱᱟᱜ ᱛᱟᱵᱚᱱ, ᱠᱟᱹᱢᱤ ᱫᱤᱱ ᱢᱟ ᱡᱚᱛᱚ ᱠᱟᱹᱢᱤ ᱠᱚ ᱪᱟᱞᱟᱣ ᱟᱠᱟᱱᱟ ᱦᱚᱲ ᱠᱚ᱾ ᱜᱟᱛᱮ ᱠᱚ ᱛᱟᱵᱚᱱ, ᱱᱤᱛᱚᱜ ᱵᱟᱲᱜᱮ ᱥᱮᱱ ᱦᱟᱸᱜ ᱤᱧ ᱦᱮᱡ ᱟᱠᱟᱱ ᱛᱟᱵᱚᱱᱟ, ᱦᱮᱸ ᱪᱮ᱾ ᱟᱫᱚ ᱵᱟᱲᱜᱮ ᱨᱮ ᱟᱹᱰᱤᱜᱟᱱ ᱫᱟᱨᱮ ᱠᱚ ᱨᱚᱦᱚᱭ ᱟᱠᱟᱱᱟ ᱛᱚ, ᱟᱫᱚ ᱚᱱᱟ ᱠᱚ ᱱᱟᱦᱟᱜ ᱧᱮᱞ ᱧᱚᱜ ᱦᱩᱭᱩᱜᱼᱟ ᱛᱟᱵᱚᱱ᱾ ᱱᱚᱛᱮ ᱨᱮ ᱞᱮᱢᱵᱩ ᱫᱟᱨᱮ ᱠᱚ ᱢᱮᱱᱟᱜᱼᱟ, ᱟᱨ ᱱᱟᱣᱟᱱᱟᱜ ᱫᱟᱨᱮ ᱠᱤᱪᱷᱩ ᱨᱚᱦᱚᱭ ᱟᱠᱟᱱᱟ, ᱚᱱᱟ ᱠᱚ ᱛᱤᱱᱟᱹᱜ ᱛᱟᱵᱚᱱ ᱵᱟᱧᱪᱟᱣ ᱟᱠᱟᱱᱟ, ᱚᱱᱟ ᱠᱚ ᱧᱮᱞ ᱧᱚᱜ ᱦᱩᱭᱩᱜᱼᱟ᱾ ᱛᱚ ᱥᱟᱹᱨᱩ ᱜᱟᱡᱟᱲ ᱟᱠᱟᱱᱟ, ᱞᱮᱢᱵᱩ ᱫᱟᱨᱮ ᱠᱚ ᱟᱹᱰᱤ ᱡᱳᱨ ᱜᱟᱡᱟᱲ ᱟᱠᱟᱱᱟ, ᱡᱚ ᱠᱟᱱᱟ ᱛᱟᱵᱚᱱ ᱡᱚ ᱠᱚᱦᱚᱸ᱾ ᱡᱚ ᱵᱟᱭ ᱫᱷᱚᱨᱟ ᱫᱷᱟᱨᱟᱜ ᱠᱟᱱᱟ, ᱠᱤᱱᱛᱩ ᱡᱚ ᱠᱟᱱ ᱜᱮᱭᱟ᱾ ᱟᱨ ᱥᱟᱠᱟᱢ ᱠᱚᱛᱮ ᱮᱥᱮᱫᱚᱜ ᱠᱟᱱᱟ᱾ ᱥᱩᱨ ᱠᱷᱚᱱ ᱦᱟᱸᱜ ᱤᱧ ᱫᱮᱠᱷᱟᱣ ᱟᱯᱮ ᱠᱟᱱᱟ ᱛᱟᱵᱚᱱ᱾ ᱟᱨ ᱚᱲᱟᱜ ᱨᱮ ᱛᱟᱦᱮᱸ ᱴᱷᱤᱠ ᱦᱚᱸ ᱵᱟᱝᱟ ᱛᱚ, ᱮᱱᱠᱷᱟᱱ ᱚᱱᱟ ᱥᱟᱯᱷᱟ ᱠᱚᱦᱚᱸ ᱵᱟᱭ ᱥᱟᱯᱷᱟ ᱟᱠᱟᱱᱟ, ᱱᱚᱝᱠᱟ ᱜᱟᱡᱟᱲ ᱜᱮᱭᱟ, ᱯᱷᱮᱲᱟᱛ ᱯᱷᱮᱲᱟᱛ ᱥᱩᱱᱩᱢ ᱥᱟᱯᱷᱟ ᱫᱚᱨᱠᱟᱨᱚᱜ ᱠᱟᱱᱟ᱾ ᱚᱱᱮ ᱛᱟᱵᱚᱱ ᱡᱚ ᱠᱟᱱᱟ ᱚᱱᱮ ᱚᱱᱠᱟ᱾ ᱟᱨᱦᱚᱸ ᱠᱟᱹᱡ ᱠᱟᱹᱡ ᱟᱹᱰᱤᱜᱟᱱ ᱡᱚ ᱠᱟᱱᱟ᱾ ᱠᱤᱪᱷᱤ ᱜᱟᱱ ᱫᱚᱠᱚ ᱢᱟᱨᱟᱝ ᱞᱮᱱᱟ, ᱚᱠᱚᱭ ᱠᱚᱪᱚ ᱯᱟᱞᱮ ᱢᱤᱫ ᱵᱟᱨ ᱫᱚ ᱚᱲᱟᱜ ᱨᱮ ᱵᱟᱢ ᱛᱟᱦᱮᱱ ᱠᱷᱟᱱ ᱢᱟ ᱜᱤᱫᱽᱨᱟᱹ ᱠᱚᱦᱚᱸ ᱠᱚ ᱡᱚᱢ ᱞᱟᱹᱜᱤᱫ ᱠᱚ ᱜᱚᱫ ᱠᱚᱣᱟ᱾ ᱢᱤᱫ ᱵᱟᱨ ᱜᱚᱫ ᱫᱚ ᱴᱷᱤᱠ ᱜᱮᱭᱟ, ᱡᱟᱦᱟᱸ ᱫᱟᱨᱮ ᱨᱮᱱᱟᱜ ᱡᱟᱦᱟᱸ ᱛᱤᱱᱟᱹᱜ ᱮᱢ ᱡᱚᱢᱟ ᱩᱱᱟᱹᱜ ᱜᱮ ᱟᱨᱦᱚᱸ ᱡᱚᱜᱼᱟ᱾ ᱚᱱᱠᱟ ᱛᱟᱵᱚᱱ ᱱᱩᱭ ᱫᱟᱨᱮ ᱫᱚ ᱴᱷᱟᱲᱜᱟ ᱫᱷᱟᱨᱟ ᱜᱮᱭᱟᱭ᱾ ᱚᱸᱰᱮ ᱩᱞ ᱫᱟᱨᱮ ᱢᱮᱱᱟᱜ ᱟᱠᱟᱫ ᱛᱟᱵᱚᱱ᱾ ᱱᱮᱥ ᱫᱚ ᱟᱹᱰᱤ ᱥᱚᱠᱛᱚ ᱡᱚ ᱞᱮᱱᱟ, ᱟᱹᱰᱤ ᱡᱳᱨ ᱡᱚ ᱞᱮᱱᱟ᱾ ᱱᱚᱣᱟ ᱫᱟᱨᱮ ᱦᱚᱸ ᱤᱧ ᱜᱤᱧ ᱨᱚᱦᱚᱭ ᱞᱟᱜᱼᱟ ᱛᱟᱵᱚᱱ, ᱤᱧ ᱠᱷᱚᱱ ᱦᱩᱰᱤᱧᱤᱡ ᱥᱟᱜ ᱞᱤᱧ ᱨᱚᱦᱚᱭ ᱞᱟᱜᱼᱟ᱾ ᱟᱨ ᱥᱤᱵᱤᱞ ᱜᱮᱭᱟ, ᱩᱱᱟᱹᱜ ᱫᱚ ᱵᱟᱭ ᱡᱚᱡᱚᱣᱟ᱾ ᱟᱨ ᱱᱚᱜᱼᱚ ᱱᱚᱝᱠᱟ ᱵᱟᱲᱜᱮ ᱠᱚ ᱟᱹᱰᱤ ᱥᱚᱠᱛᱚ ᱜᱟᱡᱟᱲ ᱟᱠᱟᱱ ᱛᱟᱵᱚᱱᱟ᱾ ᱟᱨ ᱱᱚᱜᱼᱚᱭ ᱛᱟᱵᱚᱱ ᱧᱮᱞ ᱫᱟᱲᱮᱭᱟᱜ ᱠᱟᱱᱟ ᱵᱚᱱ, ᱱᱚᱣᱟ ᱰᱷᱚᱰᱟ ᱨᱮᱫᱚ ᱯᱩᱨᱟᱹ ᱫᱟᱜ ᱯᱮᱨᱮᱡ ᱟᱠᱟᱱᱟ᱾ ᱵᱟᱹᱨᱩᱰᱟᱝ ᱟᱨ ᱨᱚᱴᱮ ᱠᱚ ᱟᱰᱰᱟ ᱠᱚ ᱵᱮᱱᱟᱣ ᱟᱠᱟᱫᱼᱟ᱾ ᱨᱟᱜᱮᱜᱼᱟ ᱠᱚ ᱧᱤᱫᱟᱹ ᱫᱚ ᱚᱠᱟ ᱡᱚᱦᱚᱜ ᱪᱚᱝ᱾ ᱱᱚᱣᱟ ᱫᱚ ᱱᱟᱦᱟᱜ ᱵᱟᱛᱷᱨᱩᱢ ᱵᱟᱠᱷᱨᱟ ᱰᱷᱚᱲᱟ ᱛᱟᱵᱚ ᱵᱮᱱᱟᱣ ᱦᱩᱭᱩᱜ ᱠᱟᱱᱟ, ᱦᱮᱸ ᱪᱮ᱾ ᱟᱨ ᱢᱤᱥᱛᱨᱤ ᱠᱚ ᱵᱟᱠᱚ ᱧᱟᱢᱚᱜ ᱠᱟᱱᱟ, ᱟᱹᱰᱤ ᱫᱤᱱ ᱠᱷᱚᱱ ᱠᱚ ᱵᱮᱱᱟᱣᱮᱫᱼᱟ, ᱵᱟᱠᱚ ᱵᱮᱱᱟᱣ ᱦᱩᱭ ᱫᱟᱲᱮᱭᱟᱜ ᱠᱟᱱᱟ᱾ ᱟᱨ ᱢᱤᱫᱴᱟᱝ ᱞᱮᱢᱵᱩ ᱫᱟᱨᱮ ᱢᱮᱱᱟᱜ ᱛᱟᱵᱚᱱ, ᱱᱚᱣᱟ ᱫᱚ ᱰᱷᱚᱲᱟ ᱞᱟ ᱡᱚᱦᱚᱜ ᱠᱚ ᱱᱟᱥᱮ ᱠᱚ ᱵᱟᱡᱟᱣ ᱧᱚᱜ ᱠᱮᱜᱼᱟ, ᱚᱱᱮ ᱚᱱᱠᱟ ᱫᱚ ᱡᱤᱣᱤᱫ ᱜᱮ ᱢᱮᱱᱟᱜᱼᱟ ᱱᱟᱦᱟᱜ᱾ ᱱᱚᱣᱟ ᱠᱚ ᱥᱟᱯᱷᱟ ᱵᱟᱲᱟ ᱧᱚᱜ ᱞᱮᱠᱷᱟᱱ ᱦᱩᱱᱟᱹᱝ ᱵᱷᱟᱹᱜᱤ ᱡᱚᱜᱼᱟ᱾ ᱥᱟᱯᱷᱟ ᱦᱚᱸ ᱛᱟᱵᱚᱱ ᱵᱟᱹᱧ ᱥᱚᱢᱚᱭᱚᱜ ᱠᱟᱱᱟ᱾ ᱟᱨ ᱚᱱᱮ ᱚᱱᱟ ᱜᱟᱡᱟᱲ ᱨᱮ ᱢᱤᱫᱴᱟᱝ ᱯᱩᱨᱟᱹ ᱯᱟᱭᱟᱝ ᱞᱟᱴᱟ ᱛᱮ ᱮᱥᱮᱫ ᱟᱠᱟᱱᱟ, ᱚᱸᱰᱮ ᱦᱚᱸ ᱞᱮᱢᱵᱩ ᱫᱟᱨᱮ ᱢᱮᱱᱟᱜᱼᱟ, ᱡᱚ ᱠᱟᱱᱟ ᱠᱚ ᱠᱤᱪᱷᱤ ᱜᱟᱱ ᱫᱚ᱾ ᱟᱨ ᱱᱚᱜᱼᱚ ᱱᱚᱝᱠᱟ ᱵᱟᱲᱜᱮ ᱠᱚᱨᱮᱱᱟᱜ ᱚᱵᱚᱥᱛᱷᱟ ᱫᱚ ᱢᱮᱱᱟᱜ ᱟᱠᱟᱫ ᱛᱟᱵᱚᱱ᱾ ᱟᱨ ᱫᱮᱞᱟ ᱵᱚᱱ ᱱᱤᱛᱚᱜ ᱫᱚ ᱠᱟᱹᱡ ᱫᱟᱨᱮ, ᱦᱩᱰᱤᱧ ᱫᱟᱨᱮ ᱵᱚᱱ ᱧᱮᱞ ᱠᱚᱣᱟ, ᱡᱟᱦᱟᱸ ᱱᱟᱣᱟ ᱠᱚ ᱨᱚᱦᱚᱭ ᱟᱠᱟᱱ ᱛᱟᱵᱚᱱᱟ᱾ ᱜᱟᱛᱮ ᱠᱚ, ᱱᱚᱜᱼᱚᱭ ᱛᱟᱵᱚᱱ ᱱᱚᱣᱟ ᱢᱩᱱᱜᱟᱹ ᱫᱟᱨᱮ ᱯᱩᱨᱟᱹ ᱮᱠᱫᱚᱢ ᱥᱟᱜᱮᱱ ᱟᱠᱟᱱᱟ᱾ ᱚᱱᱟ ᱫᱚ ᱥᱤᱛᱩᱝ ᱫᱤᱱᱤᱧ ᱨᱚᱦᱚᱭ ᱞᱟᱜᱼᱟ ᱛᱟᱵᱚᱱ᱾ ᱱᱚᱜᱼᱚ ᱱᱚᱰᱮ ᱢᱤᱫᱴᱟᱝ ᱢᱩᱱᱜᱟᱹ ᱫᱟᱨᱮᱧ ᱨᱚᱦᱚᱭ ᱟᱠᱟᱫᱟ, ᱱᱩᱭ ᱦᱚᱸᱭ ᱡᱤᱣᱤᱫ ᱟᱠᱟᱱᱟ᱾ ᱚᱱᱠᱟ ᱯᱩᱨᱟᱹ ᱥᱟᱹᱨᱩ ᱵᱤᱨ ᱟᱠᱟᱱᱟ ᱛᱟᱵᱚᱱ᱾ ᱱᱚᱜᱼᱚ ᱱᱚᱰᱮ ᱢᱤᱫᱴᱟᱝ ᱫᱟᱨᱮ ᱢᱮᱱᱟᱜᱼᱟ, ᱱᱚᱣᱟ ᱫᱚ ᱞᱤᱪᱩ ᱫᱟᱨᱮ ᱵᱟᱝ ᱫᱚ, ᱧᱩᱛᱩᱢᱤᱧ ᱦᱤᱲᱤᱧ ᱫᱷᱟᱨᱟ ᱟᱠᱟᱫᱼᱟ, ᱞᱤᱪᱩ ᱠᱟᱱᱟ ᱵᱟᱝ ᱫᱚ᱾ ᱡᱤᱣᱤᱫ ᱟᱠᱟᱱᱟ ᱦᱟᱸᱜ ᱱᱚᱣᱟ ᱦᱚᱸ ᱛᱟᱵᱚᱱ᱾ ᱟᱨ ᱜᱟᱛᱮ ᱠᱚ, ᱱᱚᱜᱼᱚ ᱱᱚᱝᱠᱟ ᱰᱷᱚᱰᱟ ᱨᱮᱱᱟᱜ ᱚᱵᱚᱥᱛᱟ ᱫᱚ ᱦᱩᱭ ᱟᱠᱟᱱᱟ, ᱟᱹᱰᱤ ᱥᱚᱠᱛᱚ ᱯᱮᱨᱮᱡ ᱟᱠᱟᱱᱟ ᱛᱟᱵᱚᱱ᱾ ᱱᱚᱰᱮ ᱫᱚ, ᱱᱚᱣᱟ ᱰᱷᱚᱰᱟ ᱫᱚ ᱯᱟᱹᱦᱤᱞ ᱠᱚ ᱢᱮᱱᱟ ᱚᱲᱟᱜ ᱵᱮᱱᱟᱣ ᱡᱚᱦᱚᱜ ᱱᱚᱰᱮ ᱫᱚ ᱦᱟᱥᱟ ᱠᱚ ᱞᱟ ᱞᱟᱜᱼᱟ ᱛᱟᱵᱚᱱ, ᱟᱫᱚ ᱩᱱ ᱠᱷᱚᱱ ᱜᱮ ᱱᱚᱣᱟ ᱫᱚ ᱰᱷᱚᱰᱟ ᱢᱮᱱᱟᱜ ᱟᱠᱟᱜᱼᱟ᱾ ᱥᱩᱨ ᱠᱷᱚᱱ ᱚᱱᱟ ᱫᱟᱨᱮᱧ ᱫᱮᱠᱷᱟᱣ ᱟᱯᱮ ᱠᱟᱱᱟ, ᱯᱮᱸᱪ ᱯᱚᱛᱚᱨ ᱫᱟᱨᱮ ᱠᱟᱱᱟ ᱛᱟᱵᱚ᱾ ᱱᱚᱜᱼᱚ ᱱᱚᱝᱠᱟ ᱠᱤᱪᱷᱩ ᱵᱟᱲᱜᱮ ᱠᱚ ᱛᱟᱵᱚᱱᱟ, ᱢᱟᱫ ᱡᱷᱟᱲ, ᱢᱟᱫ ᱫᱟᱨᱮ᱾ ᱱᱩᱜᱼᱩ ᱱᱩᱠᱩ ᱜᱮᱰᱮ ᱱᱚᱰᱮ ᱠᱚ ᱯᱟᱭᱨᱟᱜ ᱠᱟᱱᱟ ᱰᱷᱚᱰᱟ ᱨᱮ᱾ ᱯᱩᱨᱟᱹ ᱱᱤᱛᱚᱜ ᱥᱟᱯᱷᱤᱥᱮᱱᱴ ᱫᱟᱜ ᱠᱚ ᱧᱟᱢ ᱠᱟᱜᱼᱟ, ᱥᱤᱛᱩᱝ ᱫᱤᱱ ᱫᱟᱜ ᱵᱟᱠᱚ ᱧᱟᱢᱮᱫᱼᱟ ᱛᱟᱦᱮᱱ᱾ ᱚᱸᱰᱮ ᱡᱟᱹᱞᱤ ᱡᱟᱦᱟᱸ ᱧᱮᱞᱚᱜ ᱠᱟᱱᱟ, ᱚᱸᱰᱮ ᱥᱤᱛᱟᱹᱢ ᱫᱟᱨᱮᱧ ᱨᱚᱦᱚᱭ ᱟᱠᱟᱫ ᱛᱟᱵᱚᱱ᱾ ᱟᱨ ᱱᱚᱜᱼᱚ ᱱᱚᱣᱟ ᱫᱚ ᱦᱩᱭᱩᱜ ᱠᱟᱱᱟ ᱯᱮᱸᱪ ᱯᱚᱛᱚᱨ ᱫᱟᱨᱮ᱾ ᱡᱤᱣᱤᱫ ᱟᱠᱟᱱᱟ ᱯᱩᱨᱟᱹ ᱜᱮ ᱱᱟᱦᱟᱜ ᱛᱟᱵᱚᱱ, ᱦᱮᱸ ᱪᱮ᱾ ᱜᱟᱛᱮ ᱠᱚ, ᱟᱨ ᱢᱤᱫᱴᱟᱝ ᱫᱟᱨᱮ ᱱᱚᱜᱼᱚ ᱱᱚᱰᱮ ᱨᱚᱦᱚᱭ ᱦᱩᱭ ᱟᱠᱟᱱᱟ ᱛᱟᱵᱚᱱ᱾ ᱱᱚᱣᱟ ᱪᱮᱫ ᱫᱟᱨᱮ ᱠᱚᱪᱚ ᱦᱤᱲᱤᱧ ᱠᱮᱜᱼᱟᱹᱧ ᱛᱟᱵᱚᱱ, ᱞᱟᱜᱮ ᱜᱤᱧ ᱦᱤᱲᱤᱧᱮᱜᱼᱟ᱾ ᱡᱟᱦᱟᱸᱭ ᱠᱚ ᱱᱟᱜ ᱯᱮ ᱴᱷᱤᱠᱟᱹᱭᱮᱫ ᱛᱟᱵᱚᱱ, ᱞᱟᱹᱭ ᱯᱮ ᱠᱚᱢᱮᱱᱴ ᱠᱟᱛᱮ ᱪᱮᱫ ᱫᱟᱨᱮ ᱠᱟᱱᱟ᱾ ᱟᱨ ᱱᱚᱰᱮ ᱢᱤᱫᱴᱟᱝ ᱦᱩᱰᱤᱧ ᱫᱷᱟᱨᱟ ᱞᱮᱢᱵᱩ ᱫᱟᱨᱮ, ᱱᱩᱠᱩ ᱢᱤᱫ ᱫᱷᱟᱣ ᱛᱮᱜᱮ ᱠᱚ ᱨᱚᱦᱚᱭ ᱞᱮᱱᱟ, ᱟᱫᱚ ᱱᱤᱛ ᱫᱚ ᱪᱮᱦᱨᱟ ᱛᱟᱦᱮᱱ ᱵᱟᱭ ᱦᱟᱨᱟ ᱫᱟᱲᱮᱭᱟᱜ ᱠᱟᱱᱟ, ᱚᱱᱟᱛᱮ ᱦᱩᱰᱤᱧ ᱫᱷᱟᱨᱟ ᱜᱮᱭᱟᱭ, ᱪᱷᱩᱴᱠᱩ ᱫᱷᱟᱨᱟ ᱜᱮᱭᱟᱭ᱾ ᱟᱨ ᱱᱚᱰᱮ ᱰᱟᱹᱲᱤᱢᱵᱚ ᱫᱟᱨᱮ ᱛᱟᱵᱚᱱ ᱡᱚ ᱞᱮᱱᱟ ᱟᱹᱰᱤ ᱥᱚᱠᱛᱚ, ᱚᱱᱮ ᱡᱚ ᱠᱚ ᱧᱮᱞᱚᱜ ᱠᱟᱱᱟ, ᱟᱫᱚ ᱠᱷᱟᱨᱟᱯ ᱫᱷᱟᱨᱟᱜ ᱠᱟᱱᱟ ᱠᱚ ᱱᱩᱠᱩ ᱡᱚ, ᱪᱤᱞᱤ ᱠᱚᱪᱚ ᱡᱚᱢᱮᱫ ᱠᱚᱣᱟ ᱠᱚ, ᱵᱷᱩᱜᱟᱹᱜᱚᱜ ᱠᱟᱱᱟ ᱠᱚ᱾ ᱟᱨ ᱱᱚᱰᱮ ᱢᱤᱫᱴᱟᱝ ᱫᱟᱨᱮ ᱨᱚᱦᱚᱭ ᱟᱠᱟᱱᱟ ᱛᱟᱵᱚᱱ, ᱧᱮᱞ ᱢᱮ᱾ ᱱᱚᱜᱼᱚ ᱱᱚᱣᱟ ᱫᱟᱨᱮ ᱫᱚ ᱯᱩᱨᱟᱹᱧ ᱩᱭᱦᱟᱹᱨ ᱟᱠᱟᱫ ᱛᱟᱵᱚᱱ, ᱥᱮᱣ ᱫᱟᱨᱮ ᱠᱟᱱᱟ᱾ ᱟᱫᱚ ᱱᱚᱛᱮᱱᱟᱜ ᱮᱱᱵᱷᱟᱭᱨᱚᱱᱢᱮᱱᱴ ᱨᱮ ᱛᱤᱱᱟᱹᱜ ᱥᱟᱯᱳᱨᱴᱮᱜᱼᱟ ᱦᱟᱯᱮ ᱛᱟᱵᱚᱱ, ᱛᱤᱱᱟᱹᱜ ᱫᱟᱨᱮᱜ ᱠᱟᱱᱟ ᱥᱮ ᱵᱟᱝᱟ, ᱨᱚᱦᱚᱭ ᱵᱤᱰᱟᱹᱣ ᱠᱟᱜᱼᱟ ᱵᱚᱱ᱾